ᱯᱷᱨᱮᱱᱰ, ᱥᱟᱱᱟᱢ ᱠᱚ ᱡᱚᱦᱟᱨ ᱜᱮ᱾ ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱟᱞᱤ ᱞᱟᱭᱤᱯᱷ 24᱾ ᱡᱮ ᱨᱟᱠᱮᱥ ᱫᱟ ᱟᱨ ᱥᱮᱯᱷᱟᱞᱤ ᱫᱤ ᱛᱟᱹᱠᱤᱱᱟᱜ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱯᱟᱛᱟᱞ ᱪᱟᱹᱴᱩᱣᱟᱹ ᱟᱨ ᱯᱟᱛᱟᱞ ᱪᱟᱹᱴᱩᱣᱟᱹ 2 ᱵᱚᱱ ᱧᱮᱞ ᱮᱫᱟ᱾ ᱚᱱᱟ ᱤᱱᱟᱹᱜ ᱵᱷᱟᱭᱨᱟᱞ ᱮᱱᱟ ᱡᱮ ᱠᱨᱚᱥ ᱠᱮᱫᱟᱭ ᱢᱤᱞᱤᱭᱚᱱ ᱦᱚᱸ᱾ ᱞᱚᱜᱽᱵᱷᱚᱜᱽ ᱠᱮ ᱞᱚᱜᱽᱵᱷᱚᱜᱽ ᱵᱟᱱᱟᱨ ᱵᱷᱤᱰᱤᱭᱳ ᱜᱮ ᱦᱟᱸᱜ ᱦᱟᱭ ᱞᱮᱵᱮᱞ ᱨᱮ ᱢᱮᱱᱟᱜ ᱠᱟᱫᱟ᱾ ᱛᱚ ᱱᱚᱣᱟ ᱵᱷᱤᱰᱤᱭᱳ ᱩᱱᱠᱤᱱᱟᱜ ᱜᱮ ᱦᱮᱡ ᱥᱮᱴᱮᱨ ᱠᱟᱱᱟ, ᱡᱟᱦᱟᱸ ᱮᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱭᱚᱜ ᱢᱮᱥᱮ ᱫᱩᱞᱟᱹᱲ᱾ ᱛᱚ ᱚᱱᱟ ᱨᱮᱱᱟᱜ ᱠᱟᱹᱴᱤᱡ ᱢᱟᱪᱷᱟ ᱡᱷᱟᱞᱟᱠ ᱵᱚᱱ ᱧᱮᱞ ᱠᱮᱫ ᱜᱮ, ᱟᱨ ᱱᱚᱣᱟ ᱠᱚᱨᱮ ᱚᱠᱚᱭ ᱠᱚᱠᱚ ᱠᱟᱹᱢᱤ ᱟᱠᱟᱫᱟ ᱚᱱᱟ ᱦᱚᱸᱧ ᱞᱟᱹᱭ ᱟᱵᱚᱱᱟ᱾ ᱫᱩᱞᱟᱹᱲ ᱫᱩᱞᱟᱹᱲ ᱟᱢᱟᱜ ᱜᱮ ᱨᱩᱯ, ᱤᱧ ᱫᱚᱧ ᱥᱟᱨᱦᱟᱣ ᱛᱟᱢᱟ ᱫᱩᱞᱟᱹᱲ ᱡᱟᱭᱡᱩᱜᱽ᱾ ᱟᱢᱮᱢ ᱛᱟᱦᱮᱱ ᱫᱩᱞᱟᱹᱲ ᱤᱧ ᱥᱟᱶ ᱡᱟᱭᱡᱩᱜᱽ, ᱞᱟᱸᱫᱟ ᱟᱛᱤᱧ ᱯᱟᱨᱚᱢ ᱥᱟᱱᱟᱢᱟᱜ ᱫᱩᱠ᱾ ᱥᱤᱝᱜᱟᱨ ᱫᱚᱠᱤᱱ ᱦᱩᱭᱩᱜ ᱠᱟᱱᱟ ᱥᱮᱠᱷᱟᱨ ᱢᱟᱨᱟᱱᱰᱤ ᱟᱨ ᱜᱤᱱᱤ ᱫᱤᱠᱤᱱ ᱥᱮᱨᱮᱧ ᱠᱮᱫᱟ, ᱟᱨ ᱠᱟᱥᱴ ᱮᱠᱟ ᱛᱮᱠᱤᱱ ᱠᱟᱹᱢᱤ ᱠᱮᱫᱟ ᱨᱟᱠᱮᱥ ᱟᱨ ᱥᱮᱯᱷᱟᱞᱤ᱾ ᱟᱨ ᱱᱚᱣᱟ ᱮᱞᱵᱟᱢ ᱫᱚ ᱦᱤᱡᱩᱜᱼᱟ, ᱱᱚᱣᱟ ᱵᱷᱤᱰᱤᱭᱳ ᱫᱚ ᱦᱤᱡᱩᱜᱼᱟ ᱫᱩᱞᱟᱹᱲ ᱥᱚᱱᱫᱮᱥ ᱤᱭᱩᱴᱩᱵᱽ ᱪᱮᱱᱮᱞ ᱨᱮ᱾ ᱟᱨ ᱡᱟᱦᱟᱸᱭ ᱚᱞ ᱟᱠᱟᱫ ᱩᱱᱤ ᱫᱚ ᱥᱮᱠᱷᱟᱨ ᱢᱟᱨᱟᱱᱰᱤ ᱜᱮ᱾ ᱱᱚᱣᱟ ᱵᱷᱤᱰᱤᱭᱳ ᱫᱚ ᱮᱰᱤᱴ ᱠᱟᱜᱼᱟ ᱥᱮᱠᱷᱟᱨ ᱢᱟᱨᱟᱱᱰᱤ, ᱟᱨ ᱢᱤᱭᱩᱡᱤᱠ ᱫᱚᱠᱚ ᱮᱢ ᱠᱟᱫᱟ ᱥᱚᱱᱛᱳᱥ ᱥᱴᱩᱰᱤᱭᱳ ᱨᱮ᱾ ᱴᱷᱤᱠ ᱜᱮᱭᱟ ᱜᱟᱛᱮ ᱠᱚ, ᱥᱟᱵᱥᱠᱨᱟᱭᱤᱵ ᱠᱟᱛᱟ ᱵᱚᱱ ᱯᱮ, ᱟᱨ ᱱᱚᱝᱠᱟᱱᱟᱜ ᱵᱷᱤᱰᱤᱭᱳ ᱜᱮ ᱟᱹᱰᱤ ᱩᱥᱟᱹᱨᱟ ᱟᱯᱮ